ᱥᱮᱛᱟᱜ ᱡᱚᱛᱚ ᱠᱚᱜᱮ ᱡᱚᱦᱟᱨ ᱜᱮ, ᱟᱨ ᱛᱮᱦᱮᱧᱟᱜ ᱱᱤᱭᱟᱹ ᱵᱞᱚᱜ ᱨᱮ ᱟᱯᱮ ᱠᱚ ᱥᱟᱹᱜᱩᱱ ᱫᱟᱨᱟᱢ ᱢᱮᱱᱟᱜᱼᱟ᱾ ᱟᱨ ᱛᱚ ᱜᱟᱛᱮ ᱠᱚ, ᱛᱚ ᱦᱚᱞᱟ ᱪᱮᱫ ᱞᱮᱠᱟ ᱯᱮ ᱨᱟᱹᱥᱠᱟᱹ ᱠᱮᱫ ᱛᱟᱵᱚᱱᱟ? ᱤᱧ ᱫᱚ ᱵᱷᱟᱞᱮ ᱜᱤᱧ ᱨᱟᱹᱥᱠᱟᱹ ᱞᱮᱫ ᱜᱮᱭᱟ, ᱟᱨ ᱵᱚᱞᱮ ᱟᱯᱮ ᱦᱚᱸᱯᱮ ᱨᱟᱹᱥᱠᱟᱹ ᱞᱮᱫ ᱜᱮᱭᱟ᱾ ᱛᱚ ᱩᱱᱟᱹᱜ ᱨᱟᱹᱥᱠᱟᱹ ᱥᱮᱫ ᱫᱚ ᱵᱟᱹᱧ ᱨᱟᱹᱥᱠᱟᱹ ᱞᱮᱫᱼᱟ, ᱪᱮᱫᱟᱜ ᱥᱮ ᱚᱱᱠᱟ ᱤᱭᱟᱹ ᱤᱭᱟᱹ ᱛᱮᱜᱮ᱾ ᱟᱨ ᱛᱚ ᱫᱮᱞᱟ ᱜᱟᱛᱮ ᱠᱚ, ᱧᱮᱞ ᱫᱟᱲᱮᱭᱟᱜ ᱠᱟᱱᱟ ᱯᱮ ᱛᱤᱱᱟᱹᱜ ᱱᱚᱰᱮ ᱮᱠᱫᱚᱢ ᱨᱮᱭᱟᱲ ᱠᱟᱱᱟ, ᱟᱹᱰᱤ ᱥᱚᱠᱛᱚ ᱨᱮᱭᱟᱲ ᱠᱟᱱᱟ, ᱟᱹᱰᱤ ᱰᱷᱮᱨ ᱨᱮᱭᱟᱲ ᱠᱟᱱᱟ᱾ ᱪᱮᱫᱟᱜ ᱥᱮ ᱧᱮᱞ ᱫᱟᱲᱮᱭᱟᱜ ᱯᱮ ᱠᱩᱦᱲᱟᱹ ᱟᱹᱰᱤ ᱫᱚᱢᱮ ᱠᱩᱦᱲᱟᱹ ᱟᱠᱟᱫᱟ, ᱚᱠᱟ ᱞᱮᱠᱟ ᱧᱮᱞᱚᱜ ᱠᱟᱱᱟ, ᱮᱠᱫᱚᱢ ᱫᱷᱩᱸᱫ ᱯᱮᱨᱮᱡ ᱠᱟᱱᱟ᱾ ᱥᱮ ᱢᱳᱵᱟᱭᱤᱞ ᱨᱮ ᱩᱱᱟᱹᱜ ᱯᱷᱟᱨᱪᱟ ᱫᱚ ᱯᱟᱥᱮᱡ ᱵᱟᱝ ᱧᱮᱞᱚᱜ ᱠᱟᱱᱟ᱾ ᱛᱚ ᱟᱹᱰᱤ ᱡᱳᱨ ᱜᱮ ᱨᱮᱭᱟᱲ ᱠᱟᱱᱟ᱾ ᱟᱨ ᱱᱚᱣᱟ ᱡᱟᱱᱩᱣᱟᱨᱤ ᱠᱷᱚᱡ ᱜᱮ ᱟᱹᱰᱤ ᱡᱳᱨᱥᱳᱨ ᱢᱟᱱᱮ ᱠᱩᱦᱲᱟᱹ ᱠᱮᱫᱼᱟ, ᱪᱮᱫᱟᱜ ᱥᱮ ᱞᱟᱦᱟ ᱫᱚ ᱵᱟᱭ ᱛᱟᱦᱮᱸ ᱠᱟᱱᱟ, ᱢᱟᱱᱮ ᱚᱱᱟ ᱰᱤᱥᱮᱢᱵᱚᱨ ᱡᱚᱠᱷᱚᱱ ᱫᱚ ᱵᱟᱝ ᱧᱮᱞᱚᱜ ᱠᱟᱱ ᱛᱟᱦᱮᱸᱫ᱾ ᱢᱮᱱᱠᱷᱟᱱ ᱱᱚᱣᱟ ᱡᱟᱱᱩᱣᱟᱨᱤ ᱦᱮᱡ ᱮᱱ ᱠᱷᱟᱱ ᱫᱚ ᱢᱟᱱᱮ ᱚᱱᱛᱮ 1 ᱡᱟᱱᱩᱣᱟᱨᱤ ᱠᱷᱚᱡ ᱮᱦᱚᱵ ᱮᱱᱟ ᱡᱮ ᱢᱟᱱᱮ 31 ᱰᱤᱥᱮᱢᱵᱚᱨ ᱠᱷᱚᱡ ᱛᱟᱦᱮᱸ ᱠᱟᱱᱟ, ᱚᱱᱟ ᱥᱮᱫ ᱴᱷᱤᱠ ᱚᱱᱠᱟ ᱠᱩᱦᱲᱟᱹ ᱧᱚᱜ ᱛᱟᱦᱮᱸ ᱠᱟᱱᱟ᱾ ᱟᱨ ᱫᱷᱤᱨᱮ 1 ᱡᱟᱱᱩᱣᱟᱨᱤ ᱮᱱᱟ, ᱱᱚᱣᱟ 2 ᱡᱟᱱᱩᱣᱟᱨᱤ ᱦᱩᱭᱱᱟ ᱛᱤᱦᱤᱧ, ᱮᱱᱠᱷᱟᱱ ᱱᱚᱰᱮ ᱠᱩᱦᱲᱟᱹ ᱞᱮᱫ ᱛᱟᱦᱮᱸ᱾ ᱱᱚᱣᱟ ᱡᱟᱱᱩᱣᱟᱨᱤ ᱫᱚ ᱵᱚᱞᱮ ᱫᱚᱢᱮ ᱠᱩᱦᱲᱟᱹ ᱜᱮ᱾ ᱟᱨ ᱦᱚᱭ ᱦᱚᱸ ᱫᱟᱜ ᱦᱚᱸᱭ ᱫᱟᱜ ᱫᱟᱲᱮᱭᱟᱜᱼᱟ, ᱠᱩᱦᱲᱟᱹ ᱥᱟᱶᱛᱮ ᱢᱟᱱᱮ ᱱᱚᱣᱟ ᱫᱟᱜ ᱦᱚᱸᱭ ᱫᱟᱲᱮᱭᱟᱜᱼᱟ᱾ ᱟᱨ ᱪᱮᱫ ᱪᱟᱸᱫᱚᱭ ᱨᱟᱠᱟᱵ ᱠᱟᱱ ᱨᱮᱦᱚᱸ ᱩᱱᱤ ᱧᱮᱞ ᱜᱮ ᱵᱟᱭ ᱧᱮᱞᱚᱜ ᱠᱟᱱᱟ᱾ ᱟᱹᱰᱤ ᱢᱟᱱᱮ ᱮᱠᱫᱚᱢ ᱩᱱᱟᱹᱜ ᱧᱩᱛ, ᱟᱨ ᱟᱞᱚᱢ ᱢᱮᱱᱟ ᱧᱩᱛ ᱨᱮᱭᱟᱜ ᱴᱷᱤᱠᱟᱹᱱᱟ ᱵᱟᱝ᱾ ᱟᱹᱰᱤ ᱜᱮ ᱨᱮᱭᱟᱲ ᱠᱟᱱᱟ᱾ ᱟᱨ ᱚᱱᱮ ᱵᱷᱤᱰᱤᱭᱳ ᱵᱮᱱᱟᱣ ᱦᱩᱭᱩᱜ ᱠᱟᱱᱟ ᱱᱚᱜᱼᱚᱭ ᱨᱮᱭᱟᱲ ᱨᱮ᱾ ᱟᱨ ᱧᱮᱞ ᱫᱟᱲᱮᱭᱟᱜ ᱠᱟᱱᱟ ᱯᱮ ᱥᱤᱥᱤᱨ ᱛᱮ ᱚᱠᱟ ᱞᱮᱠᱟ ᱞᱚᱦᱚᱫ ᱪᱟᱵᱟ ᱟᱠᱟᱱᱟ, ᱮᱠᱫᱚᱢ ᱯᱩᱨᱟᱹ ᱜᱨᱟᱣᱩᱱᱰ ᱠᱟᱱᱟ᱾ ᱱᱚᱣᱟ ᱫᱚ ᱠᱚᱞᱮᱡᱽ ᱨᱮᱭᱟᱜ ᱠᱮᱢᱯᱟᱥ ᱠᱟᱱᱟ᱾ ᱟᱨ ᱱᱚᱣᱟ ᱫᱚ ᱱᱚᱰᱮ ᱫᱚ ᱧᱮᱞ ᱫᱟᱲᱮᱭᱟᱜ ᱠᱟᱱᱟ ᱯᱮ, ᱱᱚᱣᱟ ᱟᱫᱚ ᱱᱚᱰᱮ ᱫᱚ ᱵᱟᱭᱤᱠ ᱠᱚ ᱫᱚᱦᱚᱭᱟ, ᱢᱚᱴᱚᱨ ᱢᱟᱱᱮ ᱤᱭᱟᱹ ᱦᱤᱨᱳ ᱦᱚᱱᱰᱟ ᱠᱚ, ᱢᱟᱱᱮ ᱵᱟᱭᱤᱠ ᱫᱚᱦᱚᱣᱟᱜ ᱜᱮ ᱠᱟᱱᱟ᱾ ᱛᱚ ᱱᱚᱰᱮ ᱫᱚ ᱟᱨ ᱱᱚᱛᱮ ᱦᱟᱸᱰᱮ ᱢᱮᱱᱟᱜᱼᱟ ᱪᱮᱫ, ᱦᱟᱸᱰᱮ ᱜᱟᱹᱰᱤ ᱠᱚ ᱫᱚᱦᱚ ᱠᱟᱜᱼᱟ, ᱟᱨ ᱱᱚᱛᱮ ᱫᱚ ᱜᱮᱴ ᱢᱮᱱᱟᱜᱼᱟ᱾ ᱛᱚ ᱟᱨ ᱱᱚᱣᱟ ᱧᱮᱞ ᱯᱮ, ᱱᱚᱣᱟ ᱫᱚ ᱯᱩᱨᱟᱹ ᱞᱚᱦᱚᱫ ᱪᱟᱵᱟᱣ ᱠᱟᱱᱟ᱾ ᱛᱚ ᱮᱠᱫᱚᱢ ᱚᱠᱟ ᱞᱮᱠᱟ ᱧᱮᱞᱚᱜ ᱠᱟᱱᱟ, ᱮᱠᱫᱚᱢ ᱫᱟᱜ ᱱᱚᱰᱮᱢ ᱛᱟᱲᱟᱢ ᱞᱮᱠᱷᱟᱡ ᱢᱤᱫ ᱫᱚᱢ ᱛᱟᱲᱟᱢ ᱞᱮᱠᱷᱟᱡ ᱮᱠᱫᱚᱢ ᱡᱟᱸᱜᱟ ᱞᱚᱦᱚᱫ ᱩᱛᱟᱹᱨᱚᱜᱼᱟ᱾ ᱛᱚ ᱛᱚ ᱜᱟᱛᱮ ᱠᱚ, ᱡᱩᱫᱤ ᱪᱮᱱᱮᱞ ᱵᱚᱱ ᱱᱟᱣᱟ ᱠᱷᱟᱡ ᱫᱚ ᱥᱟᱵᱥᱠᱨᱟᱭᱤᱵ ᱛᱟᱵᱚᱱ ᱯᱮ, ᱟᱨ ᱱᱤᱭᱟᱹ ᱠᱷᱟᱡ ᱯᱮ ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱠᱷᱟᱱ ᱫᱟᱬᱟ ᱵᱟᱲᱟ ᱦᱩᱭᱩᱜ ᱠᱟᱱᱟ, ᱧᱮᱞ ᱫᱟᱲᱮᱭᱟᱜ ᱠᱟᱱᱟ ᱯᱮ ᱱᱚᱛᱮ ᱨᱳᱰ ᱥᱮᱫ ᱛᱮ ᱦᱤᱡᱩᱜ ᱠᱟᱱᱟ, ᱟᱨ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱨᱮᱭᱟᱲ ᱠᱟᱱ ᱜᱮᱭᱟ ᱟᱹᱰᱤ ᱡᱳᱨ ᱜᱮ᱾ ᱟᱫᱚ ᱱᱚᱛᱮ ᱫᱟᱬᱟ ᱵᱟᱲᱟᱧ ᱢᱮᱱ ᱠᱮᱜᱼᱟ, ᱛᱚ ᱱᱚᱛᱮ ᱨᱟᱥᱛᱟ ᱥᱮᱫ ᱦᱮᱡ ᱦᱩᱭ ᱠᱟᱱᱟ, ᱧᱮᱞ ᱫᱟᱲᱮᱭᱟᱜ ᱠᱟᱱᱟ ᱯᱮ ᱨᱳᱰ, ᱟᱨ ᱯᱮ ᱧᱮᱞ ᱫᱟᱲᱮᱭᱟᱜ ᱠᱟᱱᱟ ᱯᱮ ᱫᱟᱬᱟ ᱵᱟᱲᱟᱭ, ᱟᱨ ᱯᱮ ᱧᱮᱞ ᱫᱟᱲᱮᱭᱟᱜ ᱠᱟᱱ ᱜᱮᱭᱟ᱾ ᱛᱚ ᱯᱩᱨᱟᱹ ᱫᱷᱩᱸᱫ ᱜᱮᱭᱟ ᱮᱠᱫᱚᱢ᱾ ᱧᱮᱞ ᱫᱟᱲᱮᱭᱟᱜ ᱠᱟᱱ ᱜᱮᱭᱟ᱾ ᱚᱠᱟ ᱞᱮᱠᱟ ᱧᱮᱞᱚᱜ ᱠᱟᱱᱟ ᱚᱱᱠᱟ ᱱᱟᱡᱟᱨᱟ᱾ ᱱᱚᱛᱮ ᱯᱮ ᱧᱮᱞ ᱫᱟᱲᱮᱭᱟᱜ ᱠᱟᱱᱟ, ᱵᱟᱹᱭᱦᱟᱹᱲ ᱠᱟᱱᱟ, ᱨᱳᱰ ᱟᱹᱰᱤ ᱥᱟᱭᱤᱰ ᱨᱮ ᱦᱟᱱᱛᱮ ᱯᱩᱨᱟᱹ ᱫᱷᱩᱸᱫ ᱠᱟᱱᱟ ᱮᱠᱫᱚᱢ᱾ ᱟᱫᱚ ᱠᱚᱞᱮᱡᱽ ᱠᱷᱚᱱ ᱵᱟᱦᱨᱮ ᱥᱮᱫ ᱩᱰᱩᱠ ᱦᱩᱭ ᱠᱟᱱᱟ᱾ ᱛᱚ ᱧᱮᱞ ᱫᱟᱲᱮᱭᱟᱜ ᱠᱟᱱ ᱜᱮᱭᱟ ᱯᱮ᱾ ᱚᱠᱟ ᱞᱮᱠᱟ ᱧᱩᱛ ᱠᱟᱜ, ᱯᱩᱨᱟᱹ ᱜᱷᱚᱱᱚ ᱜᱮ ᱧᱩᱛ ᱦᱩᱭ ᱠᱟᱱᱟ᱾ ᱟᱨ ᱵᱟᱲᱮ ᱫᱟᱨᱮ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱧᱮᱞ ᱛᱟᱵᱚᱱ ᱯᱮ, ᱚᱱᱛᱮ ᱡᱩᱢ ᱠᱟᱛᱮᱧ ᱩᱫᱩᱜ ᱟᱵᱚᱱ ᱠᱟᱱᱟ᱾ ᱟᱨ ᱱᱚᱛᱮ ᱦᱚᱸ ᱯᱩᱨᱟᱹ ᱜᱮ ᱫᱷᱩᱸᱫ ᱧᱮᱞᱚᱜ ᱠᱟᱱᱟ᱾ ᱚᱱᱛᱮ ᱚᱲᱟᱜ ᱠᱚ ᱮᱠᱫᱚᱢ ᱯᱩᱨᱟᱹ ᱧᱩᱛ ᱠᱟᱱᱟ᱾ ᱟᱨ ᱱᱚᱛᱮ ᱯᱮ ᱧᱮᱞ ᱫᱟᱲᱮᱭᱟᱜ ᱠᱟᱱᱟ, ᱟᱫᱚ ᱵᱟᱹᱭᱦᱟᱹᱲ ᱠᱟᱱᱟ, ᱮᱠᱫᱚᱢ ᱱᱩᱱᱟᱹᱜ ᱧᱩᱛ, ᱱᱩᱱᱟᱹᱜ ᱧᱮᱞᱚᱜ ᱠᱟᱱᱟ ᱵᱟᱝ᱾ ᱟᱨ ᱯᱮ ᱧᱮᱞᱮᱫᱼᱟ, ᱟᱹᱰᱤ ᱧᱩᱛ ᱮᱠᱫᱚᱢ ᱱᱚᱛᱮ ᱧᱮᱞᱚᱜ ᱠᱟᱱᱟ᱾ ᱯᱚᱨᱮ ᱛᱚ ᱨᱳᱰ ᱠᱟᱱᱟ, ᱧᱮᱞ ᱛᱟᱵᱚᱱ ᱯᱮ᱾ ᱟᱨ